ᱜᱟᱛᱮ ᱠᱚ, ᱛᱮᱦᱮᱧ ᱵᱤᱥᱥᱚ ᱵᱷᱟᱨᱚᱛᱤ ᱤᱭᱩᱱᱤᱵᱷᱟᱨᱥᱤᱴᱤ ᱨᱮ ᱯᱨᱳᱜᱨᱟᱢ ᱠᱚ ᱥᱟᱯᱲᱟᱣ ᱠᱟᱫᱟ ᱵᱚᱥᱚᱱᱛᱚ ᱩᱛᱥᱚᱵ ᱨᱮᱭᱟᱜ᱾ ᱛᱚ ᱚᱸᱰᱮ ᱧᱮᱧᱮᱞ ᱜᱤᱧ ᱪᱟᱞᱟᱜ ᱠᱟᱱᱟ᱾ ᱛᱚ ᱟᱯᱮ ᱦᱚᱸᱧ ᱩᱫᱩᱜ ᱟᱯᱮᱭᱟ ᱵᱤᱥᱥᱚ ᱵᱷᱟᱨᱚᱛᱤ ᱤᱭᱩᱱᱤᱵᱷᱟᱨᱥᱤᱴᱤ ᱨᱮ ᱚᱠᱟ ᱞᱮᱠᱟ ᱵᱚᱥᱚᱱᱛᱚ ᱩᱛᱥᱚᱵ ᱢᱟᱱᱟᱣ ᱦᱩᱭᱩᱜᱼᱟ᱾ ᱛᱚ ᱵᱷᱤᱰᱤᱭᱳ ᱵᱟᱝ ᱥᱠᱤᱯ ᱠᱟᱛᱮ ᱯᱩᱨᱟᱹ ᱵᱷᱤᱰᱤᱭᱳ ᱧᱮᱞ ᱯᱮ᱾ ᱜᱟᱛᱮ ᱠᱚ, ᱱᱤᱛᱚᱜ ᱫᱚ ᱯᱨᱳᱜᱨᱟᱢ ᱠᱷᱚᱱ ᱞᱮ ᱩᱰᱩᱝ ᱠᱟᱱᱟ ᱟᱨ ᱱᱤᱛᱚᱜ ᱫᱚ ᱵᱟᱦᱨᱮ ᱥᱮᱫ ᱞᱮ ᱦᱮᱡ ᱟᱠᱟᱱᱟ᱾ ᱥᱟᱱᱟᱢ ᱦᱚᱲ ᱠᱚᱜᱮ ᱱᱚᱛᱮ ᱨᱮ ᱥᱟᱥᱟᱝ ᱥᱟᱹᱲᱤ ᱟᱨ ᱯᱩᱸᱰ ᱥᱟᱹᱲᱤ ᱦᱚᱨᱚᱜ ᱠᱟᱛᱮ ᱠᱚ ᱦᱮᱡ ᱟᱠᱟᱱᱟ᱾ ᱧᱮᱞ ᱫᱟᱲᱮᱭᱟᱠᱚ ᱠᱟᱱᱟ ᱯᱮ᱾ ᱯᱤᱡᱩᱥ, ᱛᱮᱦᱮᱧ ᱟᱵᱚᱣᱟᱜ ᱵᱚᱥᱚᱱᱛᱚ ᱩᱛᱥᱚᱵ ᱱᱤᱭᱮ ᱡᱟᱦᱟᱱᱟᱜ ᱞᱟᱹᱭ ᱢᱮᱱ ᱛᱟᱵᱚᱱ ᱢᱮ᱾ ᱛᱮᱦᱮᱧ ᱫᱚ ᱱᱤᱭᱟᱹ ᱵᱤᱥᱥᱚ ᱵᱷᱟᱨᱚᱛᱤ ᱤᱭᱩᱱᱤᱵᱷᱟᱨᱥᱤᱴᱤ ᱨᱮᱭᱟᱜ ᱵᱚᱥᱚᱱᱛᱚ ᱵᱚᱱᱫᱚᱱᱟ ᱩᱛᱥᱚᱵ, ᱚᱱᱟ ᱩᱯᱚᱞᱚᱠᱠᱷᱮ ᱛᱮᱦᱮᱧ ᱱᱚᱰᱮ ᱚᱱᱩᱥᱴᱷᱟᱱ ᱪᱟᱞᱟᱜ ᱠᱟᱱᱟ᱾ ᱟᱞᱮ ᱡᱚᱛᱚ ᱦᱚᱲ ᱱᱚᱛᱮ ᱞᱮ ᱦᱮᱡ ᱟᱠᱟᱱᱟ᱾ ᱟᱨ ᱟᱹᱰᱤ ᱢᱚᱡᱽ ᱚᱱᱩᱥᱴᱷᱟᱱ ᱦᱩᱭᱱᱟ, ᱟᱹᱰᱤ ᱢᱚᱡᱽ ᱮᱱᱮᱡ ᱥᱮᱨᱮᱧ ᱠᱚ ᱦᱩᱭᱱᱟ, ᱟᱹᱰᱤ ᱢᱚᱡᱽ᱾ ᱟᱭᱢᱟ ᱥᱴᱩᱰᱮᱱᱴ ᱠᱚ ᱦᱮᱡ ᱟᱠᱟᱱᱟ᱾ ᱛᱚ ᱚᱱᱟᱜᱮ᱾ ᱟᱯᱮ ᱦᱚᱸ ᱧᱮᱞ ᱛᱟᱵᱚᱱ ᱯᱮ ᱟᱞᱮᱭᱟᱜ ᱵᱚᱥᱚᱱᱛᱚ ᱩᱛᱥᱚᱵ ᱚᱠᱟ ᱞᱮᱠᱟ ᱦᱩᱭᱩᱜ ᱠᱟᱱᱟ, ᱵᱤᱥᱥᱚ ᱵᱷᱟᱨᱚᱛᱤ ᱤᱭᱩᱱᱤᱵᱷᱟᱨᱥᱤᱴᱤ ᱨᱮ ᱚᱠᱟ ᱞᱮᱠᱟ ᱠᱚ ᱢᱟᱱᱟᱣᱮᱫᱼᱟ᱾ ᱜᱟᱛᱮ ᱠᱚ, ᱱᱤᱛᱚᱜ ᱫᱚ ᱯᱨᱳᱜᱨᱟᱢ ᱮᱠᱮᱵᱟᱨᱮ ᱢᱩᱪᱟᱹᱫ ᱪᱟᱵᱟ ᱟᱠᱟᱱ ᱛᱟᱞᱮᱭᱟ ᱟᱨ ᱱᱤᱛᱚᱜ ᱫᱚ ᱥᱟᱱᱟᱢ ᱦᱚᱲ ᱚᱲᱟᱜ ᱦᱚᱸ ᱠᱚ ᱪᱟᱞᱟᱜ ᱠᱟᱱᱟ᱾ ᱟᱨ ᱠᱩᱱᱟᱹᱢᱤ ᱦᱮᱡ ᱟᱠᱟᱱᱟᱭ ᱮᱠᱫᱚᱢ ᱯᱨᱳᱜᱨᱟᱢ ᱢᱩᱪᱟᱹᱫ ᱨᱮ, ᱟᱨ ᱚᱱᱟᱛᱮ ᱩᱱᱤ ᱫᱚᱞᱮ ᱪᱷᱤᱲᱟᱹᱣᱮ ᱠᱟᱱ ᱛᱟᱦᱮᱸᱫ, ᱪᱮᱫᱟᱜ ᱥᱮ ᱩᱱᱤ ᱯᱨᱳᱜᱨᱟᱢ ᱮᱠᱮᱵᱟᱨᱮ ᱵᱟᱭ ᱧᱮᱞ ᱫᱟᱲᱮ ᱠᱟᱣᱫᱟ᱾ ᱟᱨ ᱩᱱᱤᱭᱟᱜ ᱢᱮᱫᱦᱟ ᱯᱮ ᱧᱮᱞ ᱫᱟᱲᱮᱭᱟᱜ ᱠᱟᱱᱟ, ᱯᱩᱨᱟᱹ ᱨᱟᱜ ᱨᱟᱜ ᱚᱵᱚᱥᱛᱷᱟ ᱦᱩᱭ ᱠᱟᱱ ᱛᱟᱭᱟ, ᱴᱟᱭᱤᱢᱞᱤ ᱵᱟᱭ ᱥᱮᱴᱮᱨ ᱫᱟᱲᱮ ᱠᱟᱣᱫᱟ᱾ ᱟᱪᱪᱷᱟ ᱠᱩᱱᱟᱹᱢᱤ, ᱟᱢ ᱞᱟᱹᱭ ᱢᱮᱥᱮ, ᱵᱟᱹᱧ ᱞᱟᱹᱭᱟ᱾ ᱟᱢ ᱱᱩᱱᱟᱹᱜ ᱫᱮᱨᱤ ᱠᱟᱛᱮ ᱪᱮᱫᱟᱜ ᱮᱢ ᱦᱮᱡ ᱮᱱᱟ? ᱵᱟᱹᱧ ᱞᱟᱹᱭᱟ᱾ ᱯᱷᱳᱱ ᱠᱟᱣᱫᱤᱧᱟ ᱯᱮ ᱟᱯᱮ? ᱯᱷᱳᱱ ᱠᱟᱣᱫᱤᱧᱟ ᱯᱮ ᱞᱟᱦᱟ ᱞᱟᱹᱭ ᱯᱮ ᱡᱮ ᱵᱟᱹᱧ ᱦᱤᱡᱩᱜ ᱠᱟᱱᱟ? ᱵᱟᱝ ᱵᱚᱞᱮ, ᱵᱟᱝ ᱵᱟᱠᱷᱟᱱ᱾ ᱱᱩᱱᱟᱹᱜ ᱫᱮᱨᱤ ᱠᱟᱛᱮᱢ ᱦᱤᱡᱩᱜᱼᱟ, ᱯᱩᱨᱟᱹ ᱮᱠᱫᱚᱢ ᱢᱩᱪᱟᱹᱫ ᱪᱟᱵᱟ, ᱦᱚᱲ ᱠᱚ ᱨᱩᱣᱟᱹᱲ ᱠᱟᱱᱟ ᱠᱚ, ᱦᱚᱲ ᱠᱚᱠᱚ ᱨᱩᱣᱟᱹᱲ ᱠᱟᱱᱟ᱾ ᱟᱯᱮ ᱫᱚ ᱡᱚᱠᱷᱚᱱ ᱤᱧ ᱧᱮᱞ ᱫᱟ ᱯᱮ ᱡᱮ, ᱱᱟ, ᱡᱚᱠᱷᱚᱱ ᱯᱮ ᱧᱮᱞ ᱫᱟ ᱡᱮ ᱤᱧ ᱵᱟᱹᱧ ᱦᱤᱡᱩᱜ ᱠᱟᱱᱟ, ᱛᱚ ᱯᱷᱳᱱ ᱫᱚᱨᱠᱟᱨ ᱛᱟᱦᱮᱸ ᱠᱟᱱᱟ᱾ ᱯᱷᱳᱱ ᱟᱢ ᱫᱚ ᱚᱲᱟᱜ ᱨᱩᱣᱟᱹᱲ ᱪᱟᱞᱟᱜ ᱢᱮ, ᱟᱢ ᱫᱚ ᱚᱲᱟᱜ ᱨᱩᱣᱟᱹᱲ ᱪᱟᱞᱟᱜ ᱢᱮ᱾ ᱟᱯᱮ ᱥᱟᱶ ᱫᱚ ᱵᱟᱹᱧ ᱨᱚᱲᱟ ᱤᱧ ᱫᱚ ᱟᱫᱚ᱾ ᱜᱟᱛᱮ ᱠᱚ, ᱟᱞᱮ ᱚᱲᱟᱜ ᱨᱩᱣᱟᱹᱲ ᱚᱠᱛᱚ ᱨᱮ ᱢᱤᱫᱴᱟᱝ ᱯᱷᱩᱴᱯᱟᱛ ᱨᱮᱭᱟᱜ ᱫᱚᱠᱟᱱ ᱨᱮᱞᱮ ᱪᱟᱞᱟᱣ ᱮᱱᱟ ᱵᱨᱮᱠᱯᱷᱟᱥᱴ ᱞᱟᱹᱜᱤᱫ᱾ ᱟᱨ ᱱᱚᱰᱮ ᱪᱟᱞᱟᱣ ᱠᱟᱛᱮ ᱞᱮ ᱧᱮᱞ ᱞᱮᱫᱟ ᱡᱮ ᱮᱠᱷᱚᱱᱳ ᱫᱚᱠᱟᱱᱤ ᱵᱟᱭ ᱦᱮᱡ ᱟᱠᱟᱱᱟᱭ᱾ ᱥᱮ ᱟᱞᱮ ᱫᱚ ᱟᱹᱰᱤ ᱢᱟᱲᱟᱝ ᱨᱮᱞᱮ ᱦᱮᱡ ᱞᱮᱱ ᱛᱟᱦᱮᱸᱫ, ᱯᱨᱟᱭ 8:30 ᱜᱟᱱ ᱵᱟᱡᱟᱜ ᱠᱟᱱ ᱛᱟᱦᱮᱸᱫ᱾ ᱟᱨ ᱨᱮᱸᱜᱮᱡ ᱦᱚᱸ ᱥᱟᱱᱟᱢ ᱦᱚᱲ ᱟᱹᱰᱤ ᱜᱮ ᱨᱮᱸᱜᱮᱡ ᱞᱮᱫ ᱠᱚᱣᱟ᱾ ᱪᱮᱫ ᱦᱚᱸ ᱡᱚᱢ ᱠᱟᱛᱮ ᱚᱠᱚᱭ ᱦᱚᱸ ᱵᱟᱝᱠᱚ ᱪᱟᱞᱟᱣ ᱠᱟᱱᱟ᱾ ᱚᱸᱰᱮ ᱯᱨᱳᱜᱨᱟᱢ ᱮᱦᱚᱵ ᱟᱠᱟᱱᱟ 6:30 ᱠᱷᱚᱱ᱾ ᱛᱚ ᱩᱱᱤᱭᱟᱜ ᱚᱯᱮᱠᱠᱷᱟ ᱨᱮᱜᱮ ᱞᱮ ᱛᱟᱦᱮᱸ ᱠᱟᱱᱟ᱾ ᱟᱨ ᱱᱚᱛᱮ ᱠᱩᱱᱟᱹᱢᱤ ᱞᱮ ᱪᱷᱤᱲᱟᱹᱣ ᱮ ᱠᱟᱱ ᱛᱟᱦᱮᱸᱫ ᱡᱮ ᱟᱢ ᱜᱮ ᱤᱥᱤᱱ ᱢᱮ, ᱠᱟᱨᱚᱱ ᱫᱚᱠᱟᱱᱤ ᱵᱟᱭ ᱦᱮᱡ ᱟᱠᱟᱱᱟᱭ, ᱛᱚ ᱟᱢ ᱜᱮ ᱤᱥᱤᱱ ᱛᱟᱵᱚᱱ ᱢᱮ᱾ ᱛᱚ ᱜᱟᱛᱮ ᱠᱚ, ᱱᱤᱛ ᱫᱚᱞᱮ ᱵᱨᱮᱠᱯᱷᱟᱥᱴ ᱞᱮᱜᱮ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ᱾